ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱦᱟᱸᱜ ᱦᱚᱥᱯᱤᱴᱟᱞ ᱨᱮ ᱥᱮᱠᱮᱱᱰ ᱰᱮ ᱠᱟᱱᱟ, ᱫᱚᱥᱟᱨ ᱫᱤᱱ᱾ ᱛᱚ ᱛᱮᱦᱮᱧᱟᱜ ᱥᱤᱪᱩᱭᱮᱥᱚᱱ ᱧᱮᱞᱟᱵᱚᱱ ᱚᱠᱟ ᱞᱮᱠᱟ ᱢᱮᱱᱟᱜ ᱠᱟᱜᱼᱟ᱾ ᱟᱨ ᱥᱮᱛᱟᱜ ᱟᱠᱟᱱᱟ, ᱡᱟᱥᱴ ᱦᱩᱛᱩᱢ ᱵᱟᱲᱟ ᱠᱟᱛᱮᱫ ᱦᱟᱸᱜ ᱠᱟᱹᱴᱤᱡ ᱯᱮᱥᱮᱱᱴ ᱵᱚᱱ ᱠᱩᱞᱤ ᱧᱚᱜᱮᱭᱟ, ᱵᱤᱴᱤ ᱟᱭᱳ ᱵᱚᱱ ᱠᱩᱞᱤᱭᱮᱭᱟ ᱚᱠᱟ ᱞᱮᱠᱟᱭ ᱵᱩᱡᱷᱟᱹᱣᱮᱫᱼᱟᱭ᱾ ᱟᱨ ᱱᱤᱛ ᱱᱤᱛ ᱜᱮ ᱰᱟᱠᱛᱚᱨ ᱦᱮᱡ ᱠᱟᱛᱮᱫ ᱟᱨᱦᱚᱸ ᱢᱤᱫᱴᱟᱝ ᱥᱮᱞᱟᱭᱤᱱ ᱟᱠᱟ ᱦᱚᱴᱚ ᱠᱟᱣᱫᱮᱭᱟ, ᱢᱮᱱᱫᱚ ᱱᱚᱣᱟ ᱢᱮᱥᱟ ᱵᱟᱨᱭᱟ ᱦᱟᱸᱜ, ᱢᱤᱫᱴᱟᱝ ᱫᱚᱠᱚ ᱮᱢ ᱦᱩᱭ ᱠᱟᱣᱫᱮᱭᱟ᱾ ᱤᱧ ᱫᱚ ᱵᱟᱹᱧ ᱛᱟᱦᱮᱸ ᱠᱟᱱᱟ, ᱵᱟᱦᱨᱮ ᱥᱮᱱ ᱨᱤᱧ ᱛᱟᱦᱮᱸ ᱠᱟᱱᱟ, ᱟᱨ ᱢᱤᱫᱴᱟᱝ ᱠᱚ ᱮᱢ ᱠᱟᱣᱫᱮᱭᱟ᱾ ᱛᱚ ᱱᱟᱥᱮᱱᱟᱜ ᱵᱚᱱ ᱠᱩᱞᱤ ᱧᱚᱜᱮᱭᱟ ᱚᱠᱟ ᱞᱮᱠᱟ ᱥᱤᱪᱩᱭᱮᱥᱚᱱ᱾ ᱟᱪᱪᱷᱟ, ᱛᱮᱦᱮᱧ ᱚᱠᱟ ᱞᱮᱠᱟᱢ ᱵᱩᱡᱷᱟᱹᱣᱮᱫᱼᱟ, ᱢᱟᱥᱮ ᱞᱟᱹᱭ ᱢᱮ᱾ ᱛᱮᱦᱮᱧ ᱵᱮᱥ ᱧᱚᱜ ᱤᱧ ᱵᱩᱡᱷᱟᱹᱣᱮᱫᱼᱟ᱾ ᱵᱮᱥ ᱧᱚᱜ? ᱢᱟᱱᱮ ᱦᱚᱞᱟ ᱠᱷᱚᱡ ᱫᱚ ᱛᱮᱦᱮᱧ ᱫᱚ ᱱᱟᱥᱮᱱᱟᱜ ᱵᱮᱥ ᱧᱚᱜ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱯᱮᱭᱟ ᱠᱚ ᱯᱟᱹᱴᱤ ᱠᱤᱫᱤᱧᱟ᱾ ᱛᱤᱥᱚᱜ? ᱦᱚᱞᱟ᱾ ᱚ, ᱦᱚᱞᱟ ᱢᱟ ᱯᱮᱭᱟ ᱠᱚ ᱯᱟᱹᱴᱤ ᱠᱮᱫ ᱢᱮᱭᱟ, ᱥᱤᱞᱟᱭᱤᱱ ᱦᱚᱸ ᱯᱮᱭᱟ ᱠᱚ ᱮᱢᱟᱜ ᱢᱮ ᱛᱟᱦᱮᱸᱫ᱾ ᱛᱮᱦᱮᱧ ᱫᱚ ᱵᱟᱠᱚ ᱯᱟᱹᱴᱤ ᱠᱤᱫᱤᱧᱟ, ᱥᱤᱞᱟᱭᱤᱱ ᱜᱮ ᱵᱟᱨᱭᱟ᱾ ᱚ, ᱠᱷᱟᱹᱞᱤ ᱥᱤᱞᱟᱭᱤᱱ ᱥᱩᱢᱩᱝ ᱜᱮ ᱵᱟᱨᱭᱟ᱾ ᱥᱤᱞᱟᱭᱤᱱ ᱦᱟᱛᱟᱣ ᱦᱩᱭ ᱯᱚᱨᱮ ᱢᱤᱫᱴᱟᱝ ᱯᱨᱚᱵᱞᱮᱢ ᱱᱩᱠᱤᱱᱟᱜ, ᱢᱟᱱᱮ ᱠᱟᱹᱴᱤᱡ ᱦᱚᱲᱢᱚ ᱨᱮᱭᱟᱲᱚᱜ ᱛᱟᱹᱠᱤᱱᱟ, ᱛᱷᱟᱨᱛᱷᱟᱨᱟᱣ ᱴᱟᱭᱤᱯᱚᱜᱼᱟ ᱠᱤᱱ, ᱟᱫᱚ ᱠᱤᱱ ᱢᱟᱱᱮ ᱨᱟᱵᱟᱝ ᱠᱤᱱᱟ ᱥᱚᱠᱛᱚ᱾ ᱛᱚ ᱚᱱᱮ ᱚᱱᱟ ᱜᱮ ᱦᱟᱸᱜ ᱯᱨᱚᱵᱞᱮᱢ ᱧᱮᱞᱟᱵᱚᱱ ᱦᱟᱸᱜ, ᱢᱤᱫᱴᱟᱝ ᱢᱟ ᱪᱟᱞᱟᱣ ᱦᱩᱭ ᱟᱠᱟᱱᱟ ᱟᱨ ᱢᱤᱫᱴᱟᱝ ᱪᱟᱹᱞᱩ ᱟᱠᱟᱱᱟ᱾ ᱛᱚ ᱱᱤᱭᱟᱹ ᱛᱟᱭᱚᱢ ᱡᱩᱫᱤ ᱦᱟᱸᱜ ᱨᱟᱵᱟᱝ ᱮᱫ ᱠᱤᱱᱟ ᱟᱨᱦᱚᱸ ᱦᱟᱸᱜ ᱛᱤ ᱠᱚ ᱡᱟᱸᱜᱟ ᱠᱚ ᱤᱥᱠᱤᱨ ᱦᱩᱭᱩᱜᱼᱟ ᱦᱟᱸᱜ᱾ ᱛᱚ ᱫᱚᱥᱟᱨ ᱫᱤᱱ ᱨᱮ ᱪᱮᱫ ᱠᱚ ᱦᱟᱸᱜ ᱪᱤᱠᱟᱹᱜ ᱠᱟᱱᱟ, ᱛᱤᱱ ᱨᱮᱠᱚ ᱰᱤᱥᱪᱟᱨᱡᱽ ᱮᱫ ᱞᱮᱭᱟ ᱥᱮ ᱟᱨ ᱪᱮᱫ ᱠᱚ ᱨᱟᱱ ᱠᱚᱠᱚ ᱮᱢᱚᱜ ᱠᱟᱱᱟ, ᱚᱱᱟ ᱫᱚ ᱰᱟᱠᱛᱚᱨ ᱜᱮ ᱦᱟᱸᱜ ᱠᱚ ᱵᱟᱰᱟᱭᱟ᱾ ᱛᱚ ᱟᱹᱞᱤᱧ ᱦᱚᱸ ᱦᱟᱸᱜ ᱵᱟᱹᱞᱤᱧ ᱟᱨᱦᱚᱸ ᱥᱤᱨᱤᱭᱟᱥ ᱠᱷᱟᱱ ᱞᱟᱹᱭᱮᱫᱼᱟ ᱠᱚ᱾ ᱟᱨᱦᱚᱸ ᱥᱤᱨᱤᱭᱟᱥ ᱠᱷᱟᱱ ᱢᱟ ᱵᱟᱹᱨᱯᱟᱫᱟ ᱥᱮᱫ ᱴᱨᱟᱱᱥᱯᱷᱟᱨ ᱠᱚ ᱞᱟᱹᱭᱮᱫᱼᱟ, ᱨᱮᱯᱷᱟᱨᱮᱫᱼᱟ ᱠᱚ᱾ ᱟᱫᱚ ᱦᱟᱸᱜ ᱤᱱᱠᱟᱹ ᱴᱷᱤᱠ ᱧᱚᱜ ᱜᱮ ᱦᱟᱸᱜ ᱵᱩᱡᱷᱟᱹᱜ ᱠᱟᱱᱟ᱾ ᱡᱚᱢ ᱡᱩᱫᱤ ᱦᱟᱸᱜ ᱡᱚᱢ ᱠᱮᱜᱼᱟᱭ ᱰᱷᱮᱨ ᱧᱚᱜ, ᱠᱚᱢ ᱥᱮ ᱠᱚᱢ ᱛᱟᱞᱟ ᱵᱟᱹᱴᱤ ᱜᱟᱱ ᱡᱩᱫᱤ ᱦᱟᱸᱜ ᱮ ᱡᱚᱢ ᱠᱮᱜᱼᱟᱭ, ᱛᱚᱵᱮ ᱫᱚ ᱦᱟᱸᱜ ᱢᱚᱴᱟᱢᱩᱴᱤ ᱴᱷᱤᱠ ᱟᱠᱟᱱ ᱞᱮᱠᱟ ᱵᱩᱡᱷᱟᱹᱜᱼᱟ᱾ ᱟᱨ ᱴᱟᱺᱰᱤ ᱢᱟ ᱦᱟᱸᱜ ᱧᱤᱫᱟᱹ ᱵᱟᱢ ᱪᱟᱞᱟᱣ ᱟᱠᱟᱱᱟ? ᱵᱟᱝ, ᱛᱮᱦᱮᱧ ᱦᱚᱸ ᱵᱟᱹᱧ ᱪᱟᱞᱟᱣ᱾ ᱛᱚ ᱴᱟᱺᱰᱤ ᱫᱚ ᱦᱟᱸᱜ ᱵᱟᱭ ᱪᱟᱞᱟᱣ ᱟᱠᱟᱱᱟ ᱛᱮᱦᱮᱧ, ᱟᱹᱣᱨᱤ ᱜᱮ ᱦᱟᱸᱜ ᱵᱚᱱᱫ ᱟᱠᱟᱱᱟ᱾ ᱴᱟᱺᱰᱤ ᱫᱚ ᱯᱩᱨᱟᱹ ᱵᱚᱱᱫ ᱟᱠᱟᱱᱟ, ᱵᱮᱡ ᱦᱚᱸ ᱵᱟᱝ ᱵᱩᱡᱷᱟᱹᱜ ᱠᱟᱱᱟ, ᱵᱮᱡ ᱦᱚᱸ ᱵᱚᱱᱫ ᱟᱠᱟᱱᱟ᱾ ᱟᱨ ᱚᱠᱟ ᱦᱟᱹᱥᱩ ᱠᱚᱲᱟᱢ ᱦᱟᱹᱥᱩ ᱦᱚᱞᱟ ᱮᱥᱤᱰ ᱩᱰᱩᱠ ᱞᱮᱱᱟ, ᱚᱱᱟ ᱦᱚᱸ ᱵᱟᱝ ᱟᱠᱟᱱᱟ᱾ ᱛᱮᱦᱮᱧ ᱫᱚ ᱠᱷᱟᱹᱞᱤ ᱫᱩᱨᱵᱚᱞ ᱛᱮᱫ ᱦᱟᱸᱜ ᱢᱮᱱᱟᱜ ᱠᱟᱜᱼᱟ᱾ ᱛᱚ ᱱᱚᱣᱟ ᱫᱩᱨᱵᱚᱞ ᱠᱚᱴᱟᱭᱮᱱ ᱠᱷᱟᱱ ᱜᱮ ᱦᱟᱸᱜ ᱱᱚᱣᱟ ᱥᱤᱞᱟᱭᱤᱱ ᱠᱚ ᱮᱢ ᱛᱟᱭᱚᱢ ᱟᱫᱚ ᱦᱟᱸᱜ ᱯᱟᱞᱮ ᱯᱷᱩᱨᱛᱤ ᱧᱚᱜ ᱮ ᱵᱩᱡᱷᱟᱹᱣᱟ᱾ ᱡᱩᱫᱤ ᱴᱷᱤᱠᱮᱢ ᱵᱩᱡᱷᱟᱹᱣ ᱠᱮᱜᱼᱟ ᱦᱟᱸᱜ, ᱛᱟᱲᱟᱢ ᱵᱟᱲᱟᱭ ᱢᱮ ᱚᱱᱛᱮ ᱨᱮ, ᱛᱟᱲᱟᱢ ᱵᱟᱲᱟ ᱠᱟᱛᱮᱫ ᱦᱟᱸᱜ ᱴᱷᱤᱠ ᱴᱷᱟᱠᱮᱢ ᱵᱩᱡᱷᱟᱹᱣ ᱠᱮᱫ ᱠᱷᱟᱱ ᱫᱚ ᱦᱟᱸᱜ ᱪᱟᱞᱟᱣ ᱦᱩᱭᱩᱜᱼᱟ, ᱰᱤᱥᱪᱟᱨᱡᱽ ᱠᱚᱭ ᱦᱩᱭᱩᱜᱼᱟ᱾ ᱛᱚ ᱱᱚᱜᱼᱚᱭ ᱱᱚᱝᱠᱟ ᱠᱟᱛᱷᱟ, ᱧᱮᱞᱟᱵᱚᱱ ᱦᱟᱸᱜ ᱢᱟᱲᱟᱝ ᱥᱮᱫᱟᱜ ᱪᱮᱫ ᱠᱚ ᱪᱤᱠᱟᱹᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱢᱩᱪᱟᱹᱫ ᱥᱤᱞᱟᱭᱤᱱ ᱠᱟᱱᱟ᱾ ᱰᱚᱠᱴᱚᱨ ᱠᱚ ᱢᱮᱱ ᱦᱚᱴᱚ ᱠᱟᱜᱼᱟ, ᱟᱨ ᱱᱤᱭᱟᱹ ᱥᱤᱞᱟᱭᱤᱱ ᱯᱚᱨᱮ ᱫᱚ ᱟᱫᱚ ᱵᱟᱝ ᱮᱢ ᱦᱩᱭᱩᱜᱼᱟ, ᱪᱮᱫᱟᱜ ᱥᱮ ᱱᱤᱭᱟᱹ ᱥᱤᱞᱟᱭᱤᱱ ᱛᱮᱜᱮ ᱦᱟᱸᱜ ᱮ ᱵᱮᱥᱚᱜᱼᱟᱭ᱾ ᱟᱨ ᱡᱩᱫᱤ ᱵᱟᱭ ᱵᱮᱥ ᱞᱮᱱᱟᱭ ᱠᱤ ᱥᱤᱨᱤᱭᱟᱥ ᱮᱱᱟᱭ, ᱛᱚᱵᱮ ᱢᱟ ᱦᱟᱸᱜ ᱵᱟᱨᱤᱯᱟᱫᱟ ᱥᱮᱫ ᱨᱮᱯᱷᱟᱨ ᱦᱩᱭᱩᱜᱼᱟ᱾ ᱛᱚ ᱚᱱᱟ ᱠᱷᱟᱹᱛᱤᱨ ᱱᱚᱣᱟ ᱫᱚ ᱦᱟᱸᱜ ᱞᱟᱥᱴ ᱵᱟᱠᱷᱨᱟ ᱠᱚ ᱮᱢ ᱦᱚᱴᱚ ᱠᱟᱜᱼᱟ᱾ ᱟᱨ ᱱᱚᱣᱟ ᱛᱮᱜᱮ ᱦᱟᱸᱜ ᱢᱚᱴᱟᱢᱩᱴᱤ ᱵᱮᱥᱚᱜᱼᱟᱭ ᱢᱮᱱᱛᱮ ᱟᱥᱟ ᱢᱮᱱᱟᱜᱼᱟ᱾ ᱵᱤᱴᱤ ᱱᱩᱜᱼᱩᱭ ᱯᱮ ᱧᱮᱞ ᱫᱟᱲᱮᱭᱟᱭ ᱠᱟᱱᱟ, ᱥᱮᱛᱟᱜ ᱨᱮ ᱵᱮᱨᱮᱫ ᱠᱟᱛᱮ ᱠᱷᱮᱲᱚ ᱵᱟᱲᱟᱭᱮᱫᱼᱟᱭ᱾ ᱟᱨ ᱯᱮᱥᱮᱱᱴ ᱮ ᱯᱟᱞᱴᱟᱣ ᱟᱠᱟᱱᱟᱭ, ᱟᱡ ᱜᱮ ᱵᱮᱰ ᱨᱮ ᱜᱤᱛᱤᱡ ᱟᱠᱟᱱᱟᱭ᱾ ᱟᱨ ᱯᱮᱥᱮᱱᱴ ᱡᱟᱦᱟᱸᱭ ᱜᱤᱛᱤᱡ ᱠᱟᱛᱷᱟ, ᱩᱱᱤ ᱫᱚᱭ ᱵᱮᱨᱮᱫ ᱟᱠᱟᱱᱟᱭ᱾ ᱛᱚ ᱵᱤᱴᱤ ᱱᱤᱛᱚᱜ ᱫᱚ ᱦᱟᱸᱜ ᱯᱷᱩᱨᱛᱤ ᱜᱮ ᱢᱮᱱᱟᱭᱟ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱛᱚ ᱱᱟᱣᱟ ᱱᱟᱣᱟ ᱜᱮ ᱵᱩᱡᱷᱟᱹᱣᱮᱫᱼᱟᱭ ᱱᱚᱰᱮ ᱡᱟᱭᱜᱟ, ᱪᱮᱫᱟᱜ ᱥᱮ ᱚᱲᱟᱜ ᱦᱟᱸᱜ ᱫᱤᱱᱮ ᱧᱮᱞᱮᱫᱼᱟᱭ ᱚᱠᱟ ᱞᱮᱠᱟ, ᱟᱨ ᱱᱚᱰᱮᱱᱟᱜ ᱥᱤᱪᱩᱭᱮᱥᱚᱱ ᱵᱷᱮᱜᱟᱨ ᱜᱮ ᱧᱮᱞᱮᱫ ᱠᱷᱟᱱ ᱟᱫᱚ ᱦᱟᱱᱛᱮ ᱱᱟᱛᱮ ᱜᱚᱴᱟᱭ ᱠᱚᱭᱚᱜ ᱵᱟᱲᱟᱭᱮᱫᱼᱟᱭ᱾ ᱛᱚ ᱱᱤᱛᱚᱜ ᱫᱚ ᱠᱩᱥᱤ ᱨᱮᱜᱮ ᱢᱮᱱᱟᱭᱟ ᱦᱟᱸᱜ᱾ ᱵᱤᱴᱤᱭᱟᱜ ᱠᱚᱱᱰᱤᱥᱚᱱ ᱫᱚ ᱴᱷᱤᱠ ᱜᱮᱭᱟ, ᱟᱹᱰᱤ ᱱᱟᱯᱟᱭ, ᱟᱹᱰᱤ ᱠᱩᱥᱤ᱾ ᱛᱚ ᱚᱱᱟ ᱠᱷᱟᱹᱛᱤᱨ ᱵᱮᱨᱮᱫ ᱛᱚᱨᱟᱭ ᱞᱟᱸᱫᱟ ᱵᱟᱲᱟᱭᱮᱫᱼᱟᱭ, ᱪᱮᱫ ᱦᱚᱸ ᱮᱴᱠᱮᱴᱚᱬᱮ ᱵᱟᱹᱱᱩᱜᱼᱟ ᱵᱤᱴᱤ ᱵᱟᱠᱷᱨᱟ ᱫᱚ᱾ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ ᱚᱠᱟ ᱞᱮᱠᱟᱭ ᱞᱟᱸᱫᱟ ᱵᱟᱲᱟᱭᱮᱫᱼᱟᱭ᱾ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱧᱮᱞᱟ᱾ ᱛᱚ ᱯᱷᱟᱭᱱᱟᱞᱤ ᱟᱹᱰᱤ ᱨᱟᱹᱥᱠᱟᱹ ᱠᱷᱚᱵᱚᱨ ᱧᱟᱢᱮᱱᱟ᱾ ᱨᱟᱹᱥᱠᱟᱹ ᱠᱷᱚᱵᱚᱨ ᱢᱮᱱ ᱫᱚ ᱦᱟᱸᱜ, ᱥᱮᱛᱟᱜ ᱵᱮᱲᱟ ᱱᱤᱛᱟᱜ ᱥᱤᱪᱩᱭᱮᱥᱚᱱ ᱯᱩᱨᱟᱹ ᱳᱠᱮ ᱜᱮᱭᱟ᱾ ᱟᱨ ᱱᱤᱛᱚᱜ ᱦᱟᱸᱜ ᱵᱟᱨᱭᱟ ᱥᱮᱞᱟᱭᱤᱱ ᱮᱢ ᱛᱟᱭᱚᱢ ᱦᱟᱸᱜ ᱯᱩᱨᱟᱹ ᱠᱚᱱᱰᱤᱥᱚᱱ ᱴᱷᱤᱠ ᱜᱮᱭᱟ᱾ ᱟᱨ ᱨᱟᱱ ᱴᱮᱵᱞᱮᱴ ᱠᱤᱪᱷᱤ ᱮᱢ ᱦᱩᱭᱱᱟ᱾ ᱱᱤᱛ ᱫᱚ ᱫᱟᱠᱟ ᱢᱟ ᱦᱟᱸᱜ ᱵᱟᱝᱟ, ᱚᱱᱟ ᱛᱟᱵᱮᱱ ᱟᱨ ᱠᱟᱭᱨᱟ ᱜᱮ ᱠᱟᱹᱴᱤᱡ ᱵᱟᱹᱲᱛᱤ ᱧᱚᱜ ᱮ ᱡᱚᱢ ᱠᱮᱜᱼᱟ᱾ ᱢᱟᱱᱮ ᱦᱚᱞᱟ ᱡᱟᱦᱟᱸ ᱛᱤᱱᱟᱹᱜ ᱱᱤᱱᱟᱹᱜ ᱜᱟᱱᱮ ᱡᱚᱢᱮᱫ ᱛᱟᱦᱮᱸᱫ, ᱛᱮᱦᱮᱧ ᱫᱚ ᱱᱩᱱᱟᱹᱜ ᱜᱟᱱᱮ ᱡᱚᱢ ᱠᱮᱜᱼᱟᱭ᱾ ᱛᱚ ᱛᱮᱦᱮᱧ ᱫᱚ ᱦᱟᱸᱜ ᱢᱤᱫ ᱫᱷᱟᱣ ᱦᱚᱸ ᱴᱟᱺᱰᱤ ᱵᱟᱝ ᱪᱟᱞᱟᱣ ᱦᱩᱭ ᱟᱠᱟᱱᱟ᱾ ᱛᱚ ᱟᱹᱣᱨᱤ ᱥᱮᱱᱚᱜᱼᱟᱭ, ᱢᱮᱱ ᱫᱚ ᱦᱟᱸᱜ ᱠᱚᱱᱰᱤᱥᱚᱱ ᱴᱷᱤᱠ ᱜᱮᱭᱟ᱾ ᱵᱮᱡ ᱦᱚᱸ ᱵᱟᱝ ᱦᱩᱭᱩᱜ ᱠᱟᱱᱟ, ᱴᱟᱺᱰᱤ ᱦᱚᱸ ᱵᱟᱭ ᱦᱩᱭᱩᱜ ᱠᱟᱱᱟᱭ᱾ ᱟᱨ ᱚᱠᱟ ᱦᱚᱲᱢᱚ ᱦᱟᱹᱥᱩᱭᱮ ᱠᱟᱱ ᱛᱟᱦᱮᱸᱫ, ᱞᱟᱡ ᱦᱟᱹᱥᱩᱭᱮ ᱠᱟᱱ ᱛᱟᱦᱮᱸᱫ, ᱚᱱᱟ ᱦᱚᱸ ᱵᱚᱱᱫ ᱟᱠᱟᱱᱟ᱾ ᱛᱚ ᱱᱤᱛᱚᱜ ᱫᱚᱭ ᱨᱚᱲ ᱫᱟᱲᱮᱭᱟᱜ ᱠᱟᱱᱟᱭ, ᱞᱟᱸᱫᱟ ᱫᱟᱲᱮᱭᱟᱜ ᱠᱟᱱᱟᱭ, ᱡᱚᱛᱚᱱᱟᱜ ᱜᱮ ᱳᱠᱮ᱾ ᱱᱤᱛᱚᱜ ᱦᱟᱸᱜ ᱰᱚᱠᱴᱚᱨ ᱴᱷᱮᱱ ᱥᱮᱱ ᱦᱩᱭᱩᱜᱼᱟ, ᱡᱚ ᱰᱤᱥᱪᱟᱨᱡᱽ ᱠᱚᱭ ᱦᱩᱭᱩᱜᱼᱟ, ᱚᱲᱟᱜ ᱦᱟᱸᱜ ᱞᱮ ᱨᱩᱣᱟᱹᱲᱟ᱾ ᱴᱷᱤᱠ ᱜᱮᱭᱟ, ᱛᱚᱵᱮ ᱰᱚᱠᱴᱚᱨ ᱴᱷᱮᱱ ᱪᱟᱞᱟᱣ ᱠᱟᱛᱮᱫ ᱦᱟᱸᱜ ᱚᱸᱰᱮ ᱰᱤᱥᱪᱟᱨᱡᱽ ᱠᱚ ᱮᱢᱚᱜ ᱠᱟᱱᱟ ᱥᱮ ᱵᱟᱝᱟ, ᱥᱮ ᱟᱨ ᱪᱮᱫ ᱠᱚ ᱞᱟᱹᱭᱮᱫᱼᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱜᱟᱛᱮ ᱠᱚ, ᱱᱤᱛᱚᱜ ᱫᱚ ᱰᱚᱠᱴᱚᱨᱟᱜ ᱪᱟᱢᱵᱚᱨ ᱨᱮ ᱥᱮᱴᱮᱨ ᱦᱩᱭ ᱟᱠᱟᱱᱟ᱾ ᱱᱤᱛᱚᱜ ᱟᱹᱰᱤᱜᱟᱱ ᱯᱮᱥᱮᱱᱴ ᱠᱚ ᱱᱚᱰᱮ ᱠᱚ ᱞᱟᱹᱭᱤᱱ ᱟᱠᱟᱱᱟ, ᱛᱚ ᱟᱹᱞᱤᱧᱟᱜ ᱞᱟᱹᱭᱤᱱ ᱦᱟᱸᱜ ᱵᱮᱠ ᱥᱟᱭᱤᱰ ᱨᱮ, ᱢᱮᱱᱫᱚ ᱯᱟᱹᱪᱷᱞᱟᱹ ᱧᱚᱜ ᱨᱮ ᱢᱮᱱᱟᱜ ᱠᱟᱜᱼᱟ᱾ ᱴᱷᱤᱠ ᱜᱮᱭᱟ, ᱛᱚᱵᱮ ᱦᱟᱸᱜ ᱰᱚᱠᱴᱚᱨ ᱥᱟᱞᱟᱜ ᱧᱮᱯᱮᱞ ᱦᱩᱭ ᱞᱮᱱ ᱜᱮ, ᱤᱱᱟᱹ ᱛᱟᱭᱚᱢ ᱚᱸᱰᱮ ᱦᱟᱸᱜ ᱯᱨᱚᱵᱞᱮᱢ ᱠᱚ ᱞᱟᱹᱭ ᱦᱩᱭᱩᱜᱼᱟ ᱟᱨ ᱠᱤᱪᱷᱩᱜᱟᱱ ᱢᱮᱰᱤᱥᱤᱱ ᱦᱟᱛᱟᱣ ᱦᱩᱭᱩᱜᱼᱟ, ᱚᱞ ᱦᱚᱪᱚ ᱦᱩᱭᱩᱜᱼᱟ᱾ ᱟᱨ ᱤᱱᱟᱹ ᱛᱟᱭᱚᱢ ᱦᱟᱸᱜ ᱰᱤᱥᱪᱟᱨᱡᱽ ᱠᱟᱛᱷᱟ ᱢᱮᱱ ᱦᱩᱭᱩᱜᱼᱟ, ᱮᱢᱚᱜ ᱠᱟᱱᱟ ᱠᱤᱱ ᱥᱮ ᱵᱟᱝᱟ, ᱟᱹᱠᱤᱱ ᱜᱮ ᱦᱟᱸᱜ ᱠᱤᱱ ᱵᱟᱲᱟᱭᱟ᱾ ᱡᱩᱫᱤ ᱦᱟᱸᱜ ᱠᱚᱱᱰᱤᱥᱚᱱ ᱠᱚ ᱴᱷᱤᱠ ᱠᱤᱱ ᱵᱩᱡᱷᱟᱹᱣᱟ ᱠᱤ ᱡᱚᱛᱚᱱᱟᱜ ᱳᱠᱮ ᱜᱮᱭᱟ, ᱛᱚᱵᱮ ᱫᱚ ᱦᱟᱸᱜ ᱠᱤᱱ ᱮᱢᱚᱜᱼᱟ᱾ ᱛᱚ ᱚᱱᱟᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱰᱚᱠᱴᱚᱨ ᱥᱟᱞᱟᱜ ᱤᱧ ᱧᱮᱯᱮᱞ ᱧᱚᱜ ᱞᱮᱱ ᱜᱮ, ᱤᱱᱟᱹ ᱛᱟᱭᱚᱢ ᱦᱟᱸᱜ ᱵᱚᱱ ᱵᱟᱲᱟᱭ ᱫᱟᱲᱮᱭᱟᱜᱼᱟ᱾ ᱜᱟᱛᱮ ᱠᱚ, ᱯᱷᱟᱭᱱᱟᱞᱤ ᱰᱤᱥᱪᱟᱨᱡᱽ ᱧᱟᱢ ᱮᱱᱟ᱾ ᱰᱚᱠᱴᱚᱨᱮ ᱞᱟᱹᱭ ᱠᱮᱜᱼᱟ, ᱴᱷᱤᱠ ᱜᱮᱭᱟ, ᱟᱯᱮ ᱚᱲᱟᱜ ᱯᱮ ᱥᱮᱱ ᱫᱟᱲᱮᱭᱟᱜᱼᱟ᱾ ᱟᱨ ᱢᱮᱰᱤᱥᱤᱱ ᱠᱤᱪᱷᱩᱜᱟᱱ ᱚᱞ ᱠᱮᱜᱼᱟᱭ, ᱚᱱᱟ ᱢᱮᱰᱤᱥᱤᱱ ᱠᱚ ᱦᱟᱛᱟᱣ ᱦᱩᱭᱱᱟ᱾ ᱱᱤᱛᱚᱜ ᱫᱚ ᱦᱟᱸᱜ ᱚᱲᱟᱜ ᱞᱮ ᱥᱮᱱᱚᱜᱼᱟ᱾ ᱟᱨ ᱱᱤᱛᱚᱜ ᱦᱟᱸᱜ ᱤᱧ ᱥᱮᱱᱚᱜ ᱠᱟᱱᱟ ᱯᱮᱥᱮᱱᱴ ᱴᱷᱮᱱ, ᱢᱮᱱᱫᱚ ᱵᱤᱴᱤ ᱟᱭᱳ ᱴᱷᱮᱱ᱾ ᱚᱸᱰᱮ ᱥᱮᱱ ᱠᱟᱛᱮᱫ ᱦᱟᱸᱜ ᱩᱱᱠᱤᱱᱤᱧ ᱥᱚᱡᱽ ᱦᱚᱪᱚ ᱠᱤᱱᱟ᱾ ᱟᱨ ᱥᱩᱭ ᱫᱚ ᱦᱟᱸᱜ ᱟᱹᱣᱨᱤ ᱠᱚ ᱨᱟᱲᱟᱭᱟ, ᱚᱸᱰᱮ ᱦᱟᱸᱜ ᱤᱫᱤ ᱦᱩᱭᱩᱜᱼᱟ ᱰᱚᱠᱴᱚᱨ ᱴᱷᱮᱱ᱾ ᱤᱱᱟᱹ ᱛᱟᱭᱚᱢ ᱦᱟᱸᱜ ᱚᱸᱰᱮ ᱥᱩᱭ ᱠᱚ ᱨᱟᱲᱟᱭᱟ᱾ ᱛᱚ ᱡᱟᱦᱳᱠ, ᱯᱨᱚᱵᱞᱮᱢ ᱥᱚᱞᱵᱷ ᱮᱱᱟ, ᱠᱟᱹᱴᱤᱡ ᱵᱮᱥ ᱧᱚᱜ ᱵᱩᱡᱷᱟᱹᱣᱮᱱᱟ᱾ ᱛᱚ ᱜᱩᱰ ᱱᱤᱭᱩᱡᱽ ᱟᱸᱡᱚᱢᱮᱱᱟ᱾ ᱟᱨ ᱵᱟᱠᱷᱟᱡ ᱫᱚ ᱩᱱᱠᱩ ᱠᱚ ᱞᱟᱹᱭᱮᱫ ᱛᱟᱦᱮᱸᱫ ᱵᱟᱝ ᱴᱷᱤᱠ ᱠᱚᱜᱼᱟ ᱧᱤᱫᱟᱹ ᱵᱷᱤᱛᱤᱨ ᱨᱮ, ᱛᱚᱵᱮ ᱫᱚ ᱵᱟᱹᱨᱯᱟᱫᱟ ᱥᱮᱫ ᱨᱮᱯᱷᱟᱨ ᱦᱩᱭ ᱠᱚᱜᱼᱟ᱾ ᱟᱨ ᱵᱟᱹᱨᱯᱟᱫᱟ ᱥᱮᱫ ᱨᱮᱯᱷᱟᱨ ᱞᱮᱠᱷᱟᱱ ᱫᱚ ᱠᱟᱹᱴᱤᱡ ᱯᱚᱡᱤᱥᱚᱱ ᱠᱟᱹᱴᱤᱡ ᱠᱨᱤᱴᱤᱠᱟᱞ ᱧᱚᱜ ᱠᱚᱜᱼᱟ, ᱪᱮᱫᱟᱜ ᱥᱮ ᱚᱸᱰᱮᱱᱟᱜ ᱥᱤᱪᱩᱭᱮᱥᱚᱱ ᱟᱨᱦᱚᱸ ᱵᱷᱮᱜᱟᱨ ᱜᱮᱭᱟ᱾ ᱱᱚᱣᱟ ᱫᱚ ᱦᱟᱸᱜ ᱞᱳᱠᱟᱞ ᱦᱚᱥᱯᱤᱴᱟᱞ ᱠᱟᱱᱟ, ᱱᱚᱰᱮ ᱠᱟᱹᱴᱤᱡ ᱯᱷᱟᱸᱠᱟ ᱧᱚᱜ ᱜᱮᱭᱟ, ᱢᱮᱱᱫᱚ ᱥᱯᱮᱥ ᱠᱚ ᱯᱷᱨᱤ ᱧᱚᱜ ᱜᱮᱭᱟ, ᱵᱷᱟᱹᱜᱤ ᱧᱚᱜ ᱰᱚᱠᱴᱚᱨ ᱦᱚᱸᱠᱚ ᱧᱮᱞ ᱫᱟᱲᱮᱭᱟᱠᱚᱣᱟ ᱡᱩᱫᱤ ᱠᱚ ᱪᱟᱦᱟᱣ ᱠᱷᱟᱱ᱾ ᱟᱨ ᱵᱟᱹᱨᱯᱟᱫᱟ ᱨᱮᱫᱚ ᱟᱹᱰᱤᱜᱟᱱ ᱵᱷᱤᱲ ᱛᱟᱦᱮᱱᱟ, ᱚᱸᱰᱮ ᱟᱯᱚᱭᱮᱱᱴᱢᱮᱱᱴ ᱦᱟᱛᱟᱣ ᱠᱟᱛᱮᱫ ᱰᱚᱠᱴᱚᱨ ᱥᱟᱞᱟᱜ ᱧᱮᱯᱮᱞᱚᱜ ᱛᱮᱜᱮ 4-5 ᱜᱷᱚᱱᱴᱟ ᱦᱩᱭᱩᱜᱼᱟ᱾ ᱟᱹᱰᱤᱜᱟᱱ ᱯᱮᱥᱮᱱᱴ ᱤᱱᱟᱹ ᱢᱟᱲᱟᱝ ᱨᱮᱠᱚ ᱛᱟᱦᱮᱸ ᱠᱚᱜᱼᱟ ᱥᱮ, ᱚᱱᱟ ᱠᱟᱹᱴᱤᱡ ᱮᱴᱠᱮᱴᱚᱬᱮ ᱵᱩᱡᱷᱟᱹᱜᱼᱟ᱾ ᱴᱷᱤᱠ ᱜᱮᱭᱟ ᱛᱚᱵᱮ, ᱛᱤᱨᱮ ᱦᱟᱸᱜ ᱱᱚᱸᱰᱮ ᱠᱷᱚᱡ ᱞᱮ ᱚᱰᱚᱠᱚᱜ ᱠᱟᱱᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱥᱩᱭ ᱨᱟᱲᱟ ᱦᱩᱭᱩᱜ ᱞᱟᱹᱜᱤᱫᱼᱟ᱾ ᱚᱠᱟ ᱞᱮᱠᱟᱢ ᱵᱩᱡᱷᱟᱹᱣᱮᱫ? ᱦᱟᱹᱥᱩᱭᱮᱫ ᱢᱮᱭᱟ? ᱡᱟᱞᱟᱜ᱾ ᱡᱟᱞᱟᱜ ᱠᱟᱱᱟ? ᱢᱟᱱᱮ ᱦᱚᱞᱟ ᱠᱷᱚᱡ ᱥᱩᱭ ᱛᱟᱦᱮᱸ ᱠᱟᱱᱟ ᱥᱮ? 24 ᱜᱷᱚᱱᱴᱟ᱾ ᱛᱮᱦᱮᱧ ᱩᱛᱟᱹᱨ ᱥᱩᱭ ᱠᱚ ᱨᱟᱲᱟᱭᱮᱫᱼᱟ᱾ ᱚᱱᱟ ᱠᱷᱩᱵ ᱢᱚᱴᱟ ᱥᱩᱭ ᱫᱚ᱾ ᱢᱟᱭᱟᱢ ᱚᱰᱚᱠᱚᱜ ᱠᱟᱱᱟ᱾ ᱢᱟᱭᱟᱢ ᱚᱰᱚᱠᱚᱜ ᱠᱟᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱦᱚᱞᱟ ᱨᱮ ᱥᱩᱭ ᱠᱚ ᱯᱟᱹᱴᱤ ᱞᱮᱫᱮᱭᱟ, ᱱᱚᱣᱟ ᱛᱮᱜᱮ ᱥᱤᱞᱟᱭᱤᱱ ᱠᱚ ᱮᱢᱟᱭ ᱠᱟᱱ ᱛᱟᱦᱮᱸᱜᱼᱟ᱾ ᱛᱮᱦᱮᱧ ᱩᱛᱟᱹᱨ ᱦᱟᱸᱜ ᱨᱟᱲᱟ ᱦᱩᱭᱩᱜ ᱠᱟᱱᱟ, ᱨᱟᱲᱟ ᱠᱮᱫ ᱛᱟᱭᱟ ᱠᱚ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱦᱟᱸᱜ ᱰᱤᱥᱪᱟᱨᱡᱽ ᱞᱮ ᱦᱟᱛᱟᱣ ᱦᱩᱭ ᱠᱟᱜᱼᱟ ᱟᱨ ᱜᱟᱹᱰᱤ ᱨᱮᱞᱮ ᱫᱩᱲᱩᱵ ᱦᱩᱭ ᱟᱠᱟᱱᱟ᱾ ᱛᱚ ᱵᱤᱴᱤ ᱟᱭᱳ ᱱᱤᱛᱚᱜ ᱫᱚ ᱦᱟᱸᱜ ᱯᱩᱨᱟᱹ ᱯᱷᱩᱨᱛᱤ ᱜᱮ ᱦᱟᱸᱜ ᱮ ᱵᱩᱡᱷᱟᱹᱜᱼᱟ, ᱵᱮᱥ ᱜᱮ ᱵᱟ? ᱟᱨ ᱢᱮᱱᱫᱚ ᱫᱟᱠᱟ ᱫᱚ ᱦᱟᱸᱜ ᱦᱩᱭᱱᱟ ᱦᱟᱸᱜ, ᱟᱹᱣᱨᱤ ᱡᱚᱢᱟᱭ ᱦᱚᱞᱟ ᱠᱷᱚᱡ ᱜᱮ ᱦᱟᱸᱜ᱾ ᱟᱫᱚ ᱦᱟᱸᱜ ᱚᱲᱟᱜ ᱠᱚ ᱥᱮᱱ ᱠᱟᱛᱮ ᱦᱟᱸᱜ ᱫᱟᱠᱟ ᱠᱚ ᱡᱚᱢ ᱞᱮᱠᱷᱟᱱ ᱠᱮᱴᱮᱡ ᱧᱚᱜ ᱮ ᱵᱩᱡᱷᱟᱹᱣᱟ᱾ ᱚᱱᱟ ᱴᱟᱺᱰᱤ ᱠᱚ ᱵᱚᱱᱫ ᱟᱠᱟᱱᱟ, ᱡᱚᱛᱚᱱᱟᱜ ᱨᱩᱣᱟᱹ ᱵᱚᱱᱫ ᱟᱠᱟᱱᱟ᱾ ᱟᱨ ᱵᱤᱴᱤ ᱦᱚᱸ ᱥᱮᱛᱟᱜ ᱵᱮᱲᱟ ᱠᱤᱪᱷᱩ ᱜᱟᱱᱮ ᱡᱚᱢ ᱞᱮᱜᱼᱟ, ᱚᱱᱟ ᱠᱷᱟᱹᱛᱤᱨ ᱱᱤᱛ ᱯᱷᱩᱨᱛᱤ ᱧᱚᱜ ᱮ ᱵᱩᱡᱷᱟᱹᱣᱟ᱾ ᱵᱤᱴᱤ, ᱟᱢᱮᱢ ᱵᱮᱥ ᱜᱮᱭᱟ ᱥᱮ? ᱦᱮᱸ? ᱟᱡ ᱜᱮ ᱯᱮᱥᱮᱱᱴ ᱮ ᱵᱷᱟᱹᱵᱤᱜ ᱠᱟᱱᱟᱭ, ᱯᱩᱨᱟᱹ ᱵᱮᱰ ᱠᱚᱨᱮ ᱜᱩᱲᱫᱟᱹᱣ ᱵᱟᱲᱟᱜ ᱠᱟᱱᱟ᱾ ᱟᱢ ᱫᱚ ᱯᱮᱥᱮᱱᱴ ᱠᱟᱱᱟᱢ ᱵᱟ? ᱯᱮᱥᱮᱱᱴ ᱠᱟᱱᱟᱢ? ᱟᱡ ᱜᱮ ᱯᱮᱥᱮᱱᱴ ᱮ ᱵᱷᱟᱹᱵᱤᱜ ᱠᱟᱱᱟᱭ᱾ ᱱᱤᱛᱚᱜ ᱫᱚ ᱚᱲᱟᱜ ᱵᱚᱱ ᱥᱮᱱᱚᱜᱼᱟ, ᱦᱳᱭ? ᱵᱟᱝᱟ? ᱚᱲᱟᱜ ᱫᱚ, ᱱᱤᱛᱚᱜ ᱫᱚ ᱦᱟᱸᱜ ᱚᱲᱟᱜ ᱫᱚ ᱵᱟᱞᱮ ᱥᱮᱱᱚᱜᱼᱟ᱾ ᱱᱤᱛᱚᱜ ᱫᱚ ᱟᱨ ᱢᱤᱫ ᱡᱟᱭᱜᱟ ᱞᱮ ᱥᱮᱱᱚᱜᱼᱟ, ᱯᱷᱩᱞ ᱛᱟᱠᱚ ᱚᱲᱟᱜ ᱞᱮ ᱥᱮᱱᱚᱜᱼᱟ ᱦᱟᱸᱜ ᱚᱸᱰᱮ᱾ ᱪᱮᱫᱟᱜ ᱥᱮ ᱚᱸᱰᱮ ᱠᱷᱚᱡ ᱠᱤᱪᱷᱩ ᱜᱟᱱ ᱡᱤᱱᱤᱥ ᱠᱚ ᱟᱹᱜᱩ ᱦᱚᱴᱚ ᱞᱮᱜᱼᱟ, ᱚᱱᱟ ᱠᱚᱞᱮ ᱚᱸᱰᱮ ᱞᱮ ᱵᱟᱹᱜᱤ ᱦᱚᱴᱚᱣᱟᱜᱼᱟ᱾ ᱤᱱᱟᱹ ᱛᱟᱭᱚᱢ ᱦᱟᱸᱜ ᱟᱫᱚ ᱚᱲᱟᱜ ᱞᱮ ᱥᱮᱱᱚᱜᱼᱟ᱾ ᱱᱤᱛ ᱫᱚ ᱚᱱᱟ ᱨᱟᱥᱜᱳᱵᱤᱱᱫᱽᱯᱩᱨ ᱥᱩᱨ ᱡᱟᱦᱟᱸ ᱟᱞᱰᱤ ᱟᱹᱛᱩ, ᱚᱸᱰᱮ ᱦᱟᱸᱜ ᱞᱮ ᱥᱮᱱᱚᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱚᱥᱯᱤᱴᱟᱞ ᱠᱷᱚᱡ ᱦᱟᱸᱜ ᱞᱮ ᱚᱰᱚᱠᱚᱜ ᱠᱟᱱᱟ᱾ ᱦᱚᱥᱯᱤᱴᱟᱞ ᱵᱟᱣᱩᱱᱰᱟᱨᱤ ᱵᱷᱤᱛᱤᱨ ᱨᱮᱜᱮ ᱢᱮᱱᱟᱜ ᱞᱮᱭᱟ, ᱟᱹᱣᱨᱤ ᱞᱮ ᱚᱰᱚᱠᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱢᱮᱱ ᱜᱮᱴ ᱴᱷᱮᱱ ᱞᱮ ᱥᱮᱴᱮᱨ ᱟᱠᱟᱱᱟ᱾ ᱟᱨ ᱱᱚᱸᱰᱮ ᱠᱷᱚᱱ ᱜᱮ ᱦᱟᱸᱜ ᱢᱮᱱ ᱨᱳᱰ ᱞᱟᱜᱟᱣ ᱟᱠᱟᱱᱟ᱾ ᱞᱮᱯᱷᱴ ᱥᱟᱭᱤᱰ ᱥᱮᱱ ᱢᱮᱱᱫᱚ ᱞᱮᱸᱜᱟ ᱥᱮᱱ ᱫᱚ ᱦᱟᱸᱜ ᱨᱟᱥᱜᱳᱵᱤᱱᱫᱽᱯᱩᱨ ᱪᱷᱚᱠᱚ ᱟᱨ ᱡᱚᱡᱚᱢ ᱥᱮᱱ ᱫᱚ ᱦᱟᱸᱜ ᱦᱟᱱᱛᱮ ᱪᱟᱞᱟᱣᱮᱱᱟ ᱥᱚᱵᱟᱱᱰᱤᱦᱤ ᱥᱮᱱ᱾ ᱟᱞᱮ ᱫᱚ ᱦᱟᱸᱜ ᱞᱮᱸᱜᱟ ᱥᱮᱫ ᱞᱮ ᱪᱟᱞᱟᱜᱼᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱟᱞᱰᱤᱦᱟᱹ ᱨᱮ ᱢᱮᱱᱟᱜ ᱞᱤᱧᱟ, ᱱᱚᱰᱮ ᱥᱮᱴᱮᱨ ᱦᱩᱭ ᱟᱠᱟᱱᱟ᱾ ᱛᱚ ᱥᱮᱴᱮᱨ ᱛᱟᱭᱚᱢ ᱱᱚᱰᱮ ᱦᱟᱸᱜ ᱫᱟᱠᱟ ᱠᱚ ᱡᱚᱢ ᱵᱟᱲᱟ ᱠᱟᱛᱮᱫ ᱠᱟᱹᱴᱤᱡ ᱨᱮᱥᱴ ᱠᱚ ᱦᱟᱛᱟᱣ ᱵᱟᱲᱟ ᱦᱩᱭ ᱟᱠᱟᱱᱟ᱾ ᱛᱚ ᱤᱧ ᱫᱚ ᱦᱟᱸᱜ ᱱᱚᱛᱮ ᱵᱟᱦᱨᱮ ᱥᱮᱫ ᱨᱮ ᱢᱤᱱᱟᱹᱧᱟ, ᱟᱨ ᱵᱤᱴᱤ ᱫᱚᱭ ᱡᱟᱹᱯᱤᱫ ᱠᱮᱜᱼᱟᱭ, ᱟᱨ ᱵᱤᱴᱤ ᱟᱭᱳ ᱫᱚ ᱦᱟᱸᱜ ᱮ ᱜᱤᱛᱤᱡ ᱡᱤᱨᱟᱹᱣ ᱟᱠᱟᱱᱟᱭ ᱱᱚᱛᱮ ᱯᱟᱨᱠᱚᱢ ᱥᱮᱫ ᱨᱮ᱾ ᱧᱮᱞ ᱫᱟᱲᱮᱭᱟᱭᱟᱵᱚᱱ ᱟᱨ ᱱᱟᱥᱮᱱᱟᱜ ᱵᱚᱱ ᱠᱩᱞᱤ ᱧᱚᱜᱮᱭᱟ ᱱᱤᱛᱟᱜ ᱥᱤᱪᱩᱭᱮᱥᱚᱱ ᱚᱠᱟ ᱞᱮᱠᱟ, ᱪᱮᱫᱟᱜ ᱥᱮ ᱦᱚᱥᱯᱤᱴᱟᱞ ᱠᱷᱚᱱ ᱦᱮᱡ ᱠᱟᱛᱮᱫ 2 ᱜᱷᱚᱱᱴᱟ ᱦᱩᱭᱮᱱ ᱜᱮᱭᱟ, 2 ᱜᱷᱚᱱᱴᱟ ᱯᱚᱨᱮ ᱱᱚᱣᱟ ᱫᱚ ᱦᱟᱸᱜ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱵᱤᱴᱤ ᱟᱭᱳ ᱴᱷᱮᱱ ᱵᱚᱱ ᱥᱮᱱᱚᱜᱼᱟ᱾ ᱪᱟᱞᱮ, ᱱᱤᱛ ᱠᱚᱱᱰᱤᱥᱚᱱ ᱚᱠᱟ ᱞᱮᱠᱟ? ᱵᱮᱥ ᱧᱚᱜ᱾ ᱦᱮᱸ? ᱵᱮᱥ ᱧᱚᱜ᱾ ᱵᱮᱥ ᱜᱮ? ᱯᱩᱨᱟᱹ ᱵᱮᱥ? ᱦᱚᱸ, ᱯᱩᱨᱟᱹ ᱵᱮᱥ ᱜᱮ, ᱠᱷᱟᱹᱞᱤ ᱞᱟᱸᱜᱟ ᱠᱚᱜᱮ ᱢᱮᱱᱟᱜᱼᱟ, ᱤᱱᱠᱟᱹ ᱢᱟ ᱛᱟᱦᱮᱱ ᱜᱮᱭᱟ᱾ ᱞᱟᱸᱜᱟ ᱢᱮᱱᱟᱜ ᱠᱟᱜᱼᱟ? ᱟᱪᱪᱷᱟ, ᱚᱱᱟ ᱛᱤᱨᱮ ᱮᱱᱟᱝ ᱠᱚ ᱢᱟᱭᱟᱢ ᱵᱚᱱᱫ ᱮᱱᱟ? ᱦᱮᱸ, ᱵᱚᱱᱫ ᱮᱱᱟ᱾ ᱱᱚᱰᱮ ᱠᱚ ᱥᱮᱞᱟᱭᱤᱱ ᱠᱚ ᱯᱟᱹᱴᱤ ᱞᱮᱫ ᱫᱚ? ᱟᱪᱪᱷᱟ, ᱟᱪᱪᱷᱟ, ᱞᱟᱸᱜᱟ ᱦᱚᱸ ᱵᱚᱱᱫ, ᱢᱟᱭᱟᱢ ᱫᱚ ᱦᱟᱸᱜ ᱵᱚᱱᱫ ᱟᱠᱟᱱᱟ, ᱞᱟᱸᱜᱟ ᱫᱚ ᱢᱮᱱᱟᱜ ᱠᱟᱜ ᱜᱮᱭᱟ ᱦᱟᱸᱜ᱾ ᱛᱚ ᱞᱟᱸᱜᱟ ᱟᱹᱣᱨᱤ ᱪᱟᱵᱟᱜᱼᱟ, ᱛᱚ ᱢᱮᱰᱤᱥᱤᱱ ᱦᱟᱸᱜ ᱠᱚ ᱮᱢ ᱠᱟᱜᱼᱟ᱾ ᱚᱱᱟ ᱠᱚ ᱠᱚᱱᱴᱤᱱᱤᱭᱩ ᱞᱮᱠᱷᱟᱱ ᱦᱟᱸᱜ ᱪᱟᱵᱟᱜᱼᱟ ᱢᱮᱱᱛᱮ ᱟᱥᱟ ᱢᱮᱱᱟᱜᱼᱟ᱾ ᱟᱨ ᱱᱤᱛᱚᱜ ᱫᱚ ᱦᱟᱸᱜ ᱱᱚᱛᱮ ᱨᱮᱜᱮ ᱠᱟᱹᱴᱤᱡ ᱨᱮᱥᱴ ᱵᱟᱲᱟ ᱦᱩᱭ ᱟᱠᱟᱱᱟ᱾ ᱟᱨ 4 ᱵᱟᱡᱮ ᱠᱚ ᱥᱮᱱ ᱚᱲᱟᱜ ᱨᱩᱣᱟᱹᱲ ᱦᱩᱭᱩᱜᱼᱟ᱾ ᱚᱲᱟᱜ ᱨᱮᱦᱚᱸ ᱚᱱᱠᱟ ᱫᱚ ᱚᱠᱚᱭ ᱦᱚᱸ ᱵᱟᱹᱱᱩᱜ ᱠᱚᱣᱟ, ᱟᱭᱳ ᱮᱠᱞᱟ ᱦᱮᱱᱟᱭᱟ, ᱢᱮᱨᱚᱢ ᱠᱚ ᱢᱮᱱᱟᱜ ᱠᱟᱜ ᱠᱚᱣᱟ ᱟᱨ ᱜᱤᱫᱽᱨᱟᱹ ᱢᱮᱱᱟᱜ ᱠᱟᱜ ᱠᱚᱣᱟ ᱫᱟᱫᱟ ᱛᱟᱠᱚ ᱨᱮᱱ, ᱟᱨ ᱩᱱᱠᱩ ᱢᱟ ᱦᱟᱸᱜ ᱡᱷᱚᱛᱚ ᱠᱟᱹᱢᱤ ᱠᱚ ᱪᱟᱞᱟᱣ ᱟᱠᱟᱱᱟ, ᱵᱟᱥᱟ ᱠᱟᱹᱢᱤ᱾ ᱱᱤᱛᱟᱜ ᱥᱤᱡᱤᱱ ᱨᱮᱢᱟ ᱵᱟᱥᱟ ᱠᱟᱹᱢᱤ ᱪᱟᱹᱞᱩ ᱟᱠᱟᱱᱟ ᱜᱚᱴᱟ ᱜᱮ᱾ ᱟᱨ ᱟᱞᱮ ᱥᱮᱫ ᱫᱚ ᱦᱟᱸᱜ ᱚᱱᱠᱟ ᱫᱚ ᱪᱟᱥᱵᱟᱥ ᱠᱚᱫᱚ ᱟᱹᱣᱨᱤ ᱪᱟᱞᱟᱜᱼᱟ, ᱪᱮᱫᱟᱜ ᱥᱮ ᱫᱟᱜ ᱢᱟ ᱦᱟᱸᱜ ᱦᱚᱞᱟ ᱟᱨ ᱢᱟᱦᱫᱮᱨ ᱜᱮ ᱦᱟᱸᱜ ᱱᱟᱥᱮᱱᱟᱜ ᱮ ᱫᱟᱜ ᱠᱟᱜᱼᱟᱭ᱾ ᱛᱚ ᱴᱷᱤᱠ ᱜᱮᱭᱟ, ᱱᱚᱸᱰᱮ ᱠᱷᱚᱡ ᱦᱟᱸᱜ ᱛᱤᱱ ᱨᱮᱞᱮ ᱚᱰᱚᱠᱚᱜ ᱠᱟᱱᱟ, ᱟᱨ ᱤᱱᱟᱹ ᱛᱟᱭᱚᱢ ᱦᱟᱸᱜ ᱚᱱᱟ ᱠᱚ ᱟᱯᱰᱮᱴ ᱞᱮ ᱵᱟᱲᱟᱭ ᱦᱚᱪᱚ ᱯᱮᱭᱟ, ᱛᱤᱱ ᱨᱮ ᱦᱟᱸᱜ ᱚᱲᱟᱜ ᱞᱮ ᱥᱮᱴᱮᱨᱚᱜ ᱠᱟᱱᱟ, ᱛᱤᱱᱟᱹᱜ ᱚᱠᱛᱚ ᱨᱮ ᱟᱹᱭᱩᱵ ᱜᱚᱫᱟᱞᱮ ᱥᱮ ᱦᱟᱸᱜ ᱫᱤᱱ ᱵᱮᱲᱟ ᱨᱮᱜᱮ ᱞᱮ ᱥᱮᱴᱮᱨᱚᱜ ᱠᱟᱱᱟ, ᱚᱱᱟ ᱦᱟᱸᱜ ᱵᱟᱝ ᱞᱟᱹᱭᱚᱜᱚᱜᱼᱟ᱾ ᱛᱚ ᱛᱮᱦᱮᱧ ᱫᱚ ᱫᱟᱜ ᱫᱚ ᱵᱟᱭ ᱫᱟᱜ ᱠᱟᱜᱼᱟᱭ, ᱢᱚᱴᱟᱢᱩᱴᱤ ᱯᱟᱜᱚ ᱫᱚ ᱦᱚᱭ ᱵᱟᱲᱟᱭᱮᱫᱼᱟᱭ, ᱛᱚ ᱵᱮᱥ ᱧᱚᱜ ᱜᱮᱭᱟ ᱦᱟᱸᱜ᱾ ᱱᱩᱜᱼᱩᱭ ᱯᱮ ᱧᱮᱞ ᱫᱟᱲᱮᱭᱟᱭ ᱠᱟᱱᱟ ᱟᱹᱥᱩᱞ ᱯᱩᱥᱤ, ᱱᱩᱭ ᱫᱚ ᱵᱟᱭ ᱴᱷᱤᱠᱟᱹ ᱠᱟᱣᱱᱟᱭ, ᱤᱧᱤᱧ ᱠᱮᱢᱨᱟ ᱧᱚᱜᱮ ᱠᱟᱱᱟ᱾ ᱴᱟᱴᱠᱟ ᱜᱮ ᱴᱷᱤᱠᱟᱹ ᱠᱮᱫ ᱠᱷᱟᱱᱮ ᱠᱚᱭᱚᱜ ᱠᱮᱜᱼᱟᱭ᱾ ᱱᱚᱰᱮ ᱯᱷᱩᱞ ᱛᱟᱠᱚ ᱚᱲᱟᱜ ᱨᱮ ᱱᱩᱭ ᱫᱚ ᱢᱮᱱᱟᱭ ᱠᱟᱫᱮᱭᱟ, ᱟᱹᱥᱩᱞ ᱠᱟᱫᱮᱭᱟ ᱠᱚ᱾ ᱟᱹᱰᱤ ᱵᱮᱥᱟᱭ, ᱜᱮᱨ ᱦᱚᱸ ᱵᱟᱭ ᱜᱮᱜᱮᱨᱟᱭ᱾ ᱛᱚ ᱥᱟᱨᱟ ᱜᱷᱟᱹᱲᱤ ᱜᱮ ᱦᱚᱲ ᱥᱟᱞᱟᱜ ᱜᱮ ᱢᱮᱥᱟᱜᱼᱟᱭ᱾ ᱴᱟᱴᱠᱟᱭ ᱴᱷᱤᱠᱟᱹ ᱠᱮᱫ ᱠᱷᱟᱱ ᱟᱫᱚᱭ ᱠᱚᱭᱚᱜ ᱛᱷᱤᱨ ᱠᱟᱹᱫᱤᱧᱟᱭ, ᱵᱷᱟᱹᱵᱤᱭᱮᱫᱼᱟᱭ ᱪᱤᱠᱟᱹᱧ ᱞᱟᱹᱜᱤᱫ ᱟᱭ ᱱᱩᱭ ᱦᱚᱲ ᱫᱚ᱾ ᱛᱚ ᱜᱟᱛᱮ ᱠᱚ, ᱵᱤᱴᱤ ᱯᱮ ᱧᱮᱞ ᱫᱟᱲᱮᱭᱟᱭ ᱠᱟᱱ ᱛᱟᱵᱚᱱᱟ, ᱱᱤᱛᱚᱜ ᱮ ᱵᱮᱨᱮᱫ ᱟᱠᱟᱱᱟᱭ᱾ ᱵᱮᱨᱮᱫ ᱠᱟᱛᱮᱫ ᱱᱚᱛᱮ ᱠᱟᱹᱴᱤᱡ ᱵᱟᱦᱨᱮ ᱥᱮᱫ ᱞᱮ ᱚᱰᱚᱠ ᱦᱮᱡ ᱟᱠᱟᱱᱟ᱾ ᱛᱚ ᱵᱤᱴᱤ, ᱱᱤᱛᱚᱜ ᱵᱮᱥ ᱮᱢ ᱵᱩᱡᱷᱟᱹᱣᱮᱫᱼᱟ? ᱦᱮᱸ, ᱟᱹᱞᱤᱧ ᱢᱟᱞᱤᱧ ᱡᱚᱢ ᱠᱮᱜᱼᱟ, ᱟᱹᱞᱤᱧ ᱫᱚ ᱫᱟᱠᱟ ᱞᱤᱧ ᱡᱚᱢ ᱠᱮᱜᱼᱟ, ᱵᱤᱴᱤ ᱫᱚ ᱟᱹᱣᱨᱤ ᱡᱚᱢᱟ᱾ ᱵᱟᱢ ᱡᱚᱢ ᱠᱟᱜᱼᱟ? ᱵᱤᱴᱤ ᱰᱟᱴᱟ ᱩᱰᱩᱠ ᱠᱟᱣᱫᱮᱭᱟ, ᱦᱩᱰᱤᱧ ᱦᱩᱰᱤᱧ ᱰᱟᱴᱟ᱾ ᱧᱮᱞ ᱫᱟᱲᱮᱭᱟᱜ ᱯᱮ, ᱵᱟᱝ ᱧᱮᱞᱚᱜᱼᱟ᱾ ᱪᱟᱦᱟᱵ ᱢᱮᱥᱮ ᱵᱤᱴᱤ, ᱪᱟᱦᱟᱵ ᱢᱮᱥᱮ᱾ ᱪᱟᱦᱟᱵ ᱢᱮᱥᱮ᱾ ᱱᱚᱛᱮ ᱪᱟᱦᱟᱵ ᱢᱮᱥᱮ᱾ ᱪᱟᱦᱟᱵ ᱢᱮᱥᱮ ᱦᱟᱱᱛᱮ᱾ ᱚᱱᱠᱟ ᱪᱟᱦᱟᱵ ᱫᱚ ᱵᱟᱝᱟ, ᱱᱚᱛᱮ, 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 ᱱᱚᱛᱮ᱾ ᱟᱞᱟᱝ ᱛᱮ ᱤᱭᱟᱹᱭᱮᱜᱼᱟᱭ᱾ ᱪᱟᱦᱟᱵ ᱢᱮᱥᱮ᱾ ᱦᱮᱸ? ᱟᱭ ᱢᱮᱥᱮ᱾ ᱱᱚᱝᱠᱟ ᱯᱟᱹᱪᱷᱞᱟᱹ ᱠᱮᱢᱮᱨᱟ ᱛᱮ ᱫᱮᱠᱷᱟᱣ᱾ ᱦᱟᱯᱮ ᱧᱮᱞ ᱛᱟᱭᱟᱵᱚᱱ᱾ ᱰᱟᱴᱟ ᱚᱢᱚᱱ ᱠᱟᱣᱫᱮᱭᱟ, ᱚᱱᱟ ᱛᱮᱜᱮ ᱜᱮᱜᱮᱨ ᱠᱟᱱᱟᱭ᱾ ᱦᱚᱞᱟ ᱞᱤᱧ ᱧᱮᱞ ᱠᱮᱫ ᱛᱟᱭᱟ᱾ ᱴᱷᱤᱠ ᱜᱮᱭᱟ ᱵᱤᱴᱤ, ᱰᱟᱴᱟ ᱫᱮᱠᱷᱟᱣ ᱢᱮ᱾ ᱦᱮᱸ, ᱚᱱᱠᱟ᱾ ᱦᱚᱞᱟ ᱠᱚ ᱥᱮᱱ ᱚᱢᱚᱱ ᱠᱟᱣᱫᱮᱭᱟ ᱪᱮᱫ ᱪᱚ, ᱛᱮᱦᱮᱧ ᱟᱭᱳᱭ ᱞᱟᱹᱭ ᱠᱮᱜᱼᱟ ᱥᱮ, ᱟᱫᱚᱧ ᱧᱮᱞ ᱠᱮᱫ ᱛᱟᱭᱟ ᱤᱧ ᱦᱚᱸ᱾ ᱚᱢᱚᱱ ᱫᱚ ᱚᱢᱚᱱ ᱠᱟᱣᱫᱮᱭᱟ, ᱟᱫᱚ ᱵᱟᱝ ᱵᱟᱰᱟᱭᱚᱜ ᱠᱟᱱ ᱛᱟᱦᱮᱸᱜᱼᱟ᱾ ᱛᱮᱦᱮᱧ ᱩᱛᱟᱹᱨ ᱞᱮ ᱴᱷᱤᱠᱟᱹ ᱠᱟᱜᱼᱟ, ᱦᱟᱯᱮ ᱧᱮᱞ ᱧᱚᱜᱟᱵᱚᱱ᱾ ᱚᱱᱮ ᱚᱱᱟ ᱰᱟᱴᱟ, ᱚᱱᱮ ᱚᱱᱟ ᱱᱚᱛᱮ, ᱱᱚᱛᱮ ᱪᱮᱛᱟᱱ ᱥᱮᱫ᱾ ᱟᱭ ᱢᱮᱥᱮ, ᱢᱟᱥᱮ᱾ ᱟᱢ ᱢᱟ ᱱᱟᱜ ᱯᱩᱱ, ᱦᱟᱱᱮ ᱯᱩᱱ᱾ ᱚᱯᱚ᱾ ᱢᱟᱥᱮ᱾ ᱯᱩᱱ᱾ ᱮ ᱢᱟ᱾ ᱦᱮᱸ᱾ ᱚᱯᱚ᱾ ᱢᱟᱥᱮ, ᱢᱟᱥᱮ᱾ ᱦᱮᱸ, ᱦᱮᱸ᱾ ᱵᱤᱴᱤ, ᱦᱮᱸ, ᱦᱮᱸ, ᱦᱮᱸ᱾ ᱟᱞᱟᱝ ᱫᱚ ᱵᱚᱞᱚᱭ ᱛᱟᱢ, ᱟᱞᱚᱢ ᱥᱟᱵ ᱛᱟᱭᱟ, ᱟᱞᱟᱝ ᱫᱚᱭ ᱵᱚᱞᱚ ᱞᱟᱹᱜᱤᱫ᱾ ᱞᱟᱸᱫᱟ ᱦᱚᱪᱚᱭ ᱢᱮ᱾ ᱚᱱᱮ, ᱚᱱᱮ, ᱚᱱᱮ ᱱᱟᱥᱮ ᱱᱟᱥᱮ ᱧᱮᱞᱚᱜ ᱠᱟᱱᱟ, ᱵᱟᱭ ᱧᱮᱞ ᱴᱷᱤᱠᱟᱹᱜ ᱠᱟᱱᱟ᱾ ᱚᱱᱮ, ᱚᱱᱮ, ᱚᱱᱮ ᱱᱟᱥᱮ, ᱚᱱᱮ, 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 ᱚᱱᱮ ᱱᱟᱥᱮ ᱱᱟᱥᱮ ᱧᱮᱞᱚᱜ ᱠᱟᱱᱟ᱾ ᱟᱭᱳ, ᱥᱟᱴ᱾ ᱱᱟᱥᱮ ᱱᱟᱥᱮ ᱧᱮᱞᱚᱜ ᱠᱟᱱ ᱛᱟᱭᱟ᱾ ᱦᱮᱸ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱵᱷᱤᱰᱤ ᱟᱹᱰᱤ ᱪᱮᱦᱨᱟ ᱱᱚᱰᱮ ᱠᱚ ᱟᱹᱛᱤᱧ ᱵᱟᱲᱟᱭᱮᱫᱼᱟ᱾ ᱛᱚ ᱟᱞᱮ ᱥᱮᱫ ᱨᱮᱫᱚ, ᱢᱟᱱᱮ, ᱟᱞᱮ ᱟᱹᱛᱩ ᱨᱮᱫᱚ ᱢᱤᱫᱴᱟᱝ ᱜᱟᱱ ᱚᱲᱟᱜ ᱨᱮᱦᱚᱸ ᱵᱷᱤᱰᱤ ᱫᱚ ᱵᱟᱹᱱᱩᱜ ᱠᱟᱜ ᱠᱚᱣᱟ᱾ ᱱᱚᱰᱮ ᱫᱚᱢᱮ ᱰᱷᱮᱨ ᱞᱤᱧ ᱧᱮᱞ ᱠᱮᱫ ᱠᱚᱣᱟ, ᱟᱹᱰᱤ ᱠᱩᱥᱤ ᱞᱤᱧ ᱵᱩᱡᱷᱟᱹᱣ ᱠᱮᱫᱼᱟ᱾ ᱵᱤᱴᱤ ᱦᱚᱸ ᱩᱱᱠᱩ ᱧᱮᱞᱛᱮ ᱵᱷᱮ ᱵᱷᱮᱜ ᱠᱟᱱᱟᱭ ᱵᱟᱵᱟ᱾ ᱵᱷᱮ ᱵᱷᱮᱜ ᱠᱟᱱᱟᱭ ᱵᱟᱝ? ᱟᱨ ᱵᱤᱴᱤ? ᱵᱷᱮ ᱵᱷᱮ ᱮᱱᱟ, ᱚᱠᱟ ᱞᱮᱠᱟ? ᱚᱠᱟ ᱞᱮᱠᱟ? ᱵᱷᱤᱰᱤ ᱚᱠᱟ ᱞᱮᱠᱟ ᱠᱚ ᱨᱟᱜ ᱠᱮᱜᱼᱟ? ᱵᱷᱮ, ᱵᱷᱮ᱾ ᱟᱫᱚ ᱵᱟᱝᱟ, ᱵᱷᱮ, ᱵᱷᱮ᱾ ᱞᱟᱸᱫᱟᱭᱮᱜᱼᱟᱭ᱾ ᱵᱷᱮ, ᱵᱷᱮ ᱥᱮ? ᱴᱷᱤᱠ ᱜᱮᱭᱟ, ᱱᱤᱛᱚᱜ ᱦᱟᱸᱜ ᱤᱱᱟᱹ 4 ᱵᱟᱡᱮ ᱜᱟᱱ ᱦᱩᱭᱱᱟ ᱥᱮ? 4 ᱵᱟᱡᱮ ᱜᱟᱱ ᱦᱩᱭᱱᱟ᱾ ᱱᱤᱛ ᱦᱟᱸᱜ ᱯᱞᱟᱱ ᱢᱮᱱᱟᱜᱼᱟ ᱚᱲᱟᱜ ᱥᱮᱫ ᱞᱤᱧ ᱥᱮᱱᱚᱜᱼᱟ, ᱫᱟᱫᱟ ᱛᱟᱠᱚ ᱠᱚ ᱦᱮᱡ ᱞᱮᱱ ᱜᱮ ᱦᱟᱸᱜ᱾ ᱵᱟᱹᱱᱩᱜ ᱠᱟᱜ ᱠᱚᱣᱟ, ᱵᱟᱹᱫᱽ ᱥᱮᱱ ᱠᱚ ᱪᱟᱞᱟᱣ ᱟᱠᱟᱱᱟ᱾ ᱛᱚ ᱩᱱᱠᱩ ᱥᱟᱞᱟᱜ ᱨᱚᱯᱚᱲ ᱵᱟᱲᱟ ᱠᱟᱛᱮᱫ ᱦᱟᱸᱜ ᱥᱮᱱ ᱦᱩᱭᱩᱜᱼᱟ᱾ ᱟᱹᱰᱤ ᱫᱤᱱ ᱛᱟᱭᱚᱢ ᱱᱩᱜᱼᱩ ᱱᱩᱭ ᱡᱤᱱᱤᱥ ᱧᱮᱞ ᱦᱩᱭᱱᱟ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱛᱚᱨᱦᱚᱫ ᱠᱟᱱᱟᱭ᱾ ᱛᱚ ᱜᱚᱡ ᱠᱟᱛᱮᱫ ᱠᱚ ᱟᱹᱜᱩ ᱞᱮᱫᱮᱭᱟ ᱵᱟᱹᱫᱽ ᱠᱷᱚᱱ, ᱵᱟᱹᱫᱽ ᱠᱟᱹᱢᱤ ᱠᱚ ᱪᱟᱞᱟᱣ ᱞᱮᱱᱟ ᱫᱟᱫᱟ ᱦᱤᱞᱤ ᱛᱟᱠᱚ᱾ ᱛᱚ ᱚᱸᱰᱮ ᱠᱷᱚᱡ ᱜᱮ ᱦᱟᱸᱜ ᱠᱚ ᱟᱹᱜᱩ ᱛᱚᱨᱟ ᱠᱟᱫᱮᱭᱟ᱾ ᱠᱷᱟᱹᱞᱤ ᱱᱩᱭ ᱥᱩᱢᱩᱝ ᱫᱚ ᱵᱟᱝᱟ, ᱟᱨᱦᱚᱸ ᱢᱤᱫᱴᱟᱝ ᱰᱟᱹᱦᱤ ᱠᱷᱚᱱ ᱠᱚ ᱜᱚᱡ ᱞᱮᱫᱮᱭᱟ᱾ ᱱᱩᱜᱼᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱩᱱᱤ ᱠᱷᱚᱡ ᱫᱚᱭ ᱞᱟᱹᱴᱩ ᱧᱚᱜ ᱜᱮᱭᱟᱭ᱾ ᱱᱩᱭ ᱫᱚ ᱰᱟᱹᱦᱤ ᱨᱮᱠᱚ ᱧᱟᱢ ᱞᱮᱫᱮᱭᱟ᱾ ᱰᱟᱹᱦᱤ ᱨᱮ ᱜᱚᱡ ᱠᱟᱛᱮᱫ ᱟᱹᱜᱩ ᱦᱩᱭᱱᱟ ᱟᱨ ᱱᱩᱭ ᱜᱮ ᱦᱟᱸᱜ ᱠᱚᱨᱦᱟ ᱠᱟᱛᱮᱫ ᱡᱚᱢ ᱦᱩᱭᱩᱜᱼᱟ᱾ ᱛᱚ ᱱᱩᱭ ᱫᱚᱭ ᱢᱟᱨᱟᱝ ᱧᱚᱜ ᱜᱮᱭᱟᱭ, ᱰᱟᱹᱦᱤ ᱠᱚᱨᱮ ᱟᱹᱰᱤᱜᱟᱱ ᱛᱚᱨᱦᱚᱫ ᱢᱮᱱᱟᱜ ᱠᱟᱜ ᱠᱚᱣᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱚᱠᱛᱚ ᱠᱚ ᱟᱹᱰᱤᱜᱟᱱ ᱦᱩᱭ ᱤᱫᱤᱭᱮᱱᱟ, ᱚᱱᱟ ᱠᱷᱟᱹᱛᱤᱨ ᱯᱷᱩᱴᱮᱡᱽ ᱦᱚᱸ ᱧᱩᱛ ᱧᱩᱛ ᱜᱮ ᱧᱮᱞᱚᱜ ᱠᱟᱱᱟ᱾ ᱡᱟᱦᱟᱸ ᱯᱞᱟᱱ ᱦᱩᱭ ᱞᱮᱱᱟ ᱚᱲᱟᱜ ᱥᱮᱱ ᱨᱮᱱᱟᱜ, ᱢᱮᱱᱠᱷᱟᱱ ᱱᱤᱛᱚᱜ ᱫᱷᱟᱹᱵᱤᱡ ᱦᱟᱸᱜ ᱟᱹᱣᱨᱤ ᱞᱤᱧ ᱚᱰᱚᱠᱚᱜᱼᱟ ᱱᱚᱰᱮ ᱠᱷᱚᱡ᱾ ᱟᱞᱰᱤᱦᱟᱹ ᱨᱮᱜᱮ ᱢᱮᱱᱟᱜ ᱞᱤᱧᱟ, ᱯᱷᱩᱞ ᱛᱟᱠᱚ ᱚᱲᱟᱜ ᱨᱮ᱾ ᱛᱚ ᱢᱮᱱ ᱦᱩᱭ ᱞᱮᱱᱟ ᱵᱷᱤᱰᱤᱭᱳ ᱨᱮ ᱛᱤᱱ ᱨᱮ ᱦᱟᱸᱜ ᱞᱤᱧ ᱥᱮᱴᱮᱨᱚᱜ ᱠᱟᱱᱟ ᱚᱲᱟᱜ, ᱚᱱᱟ ᱨᱮᱱᱟᱜ ᱟᱯᱰᱮᱴ ᱞᱤᱧ ᱵᱟᱰᱟᱭ ᱦᱚᱪᱚ ᱯᱮᱭᱟ᱾ ᱟᱨ ᱱᱤᱛᱚᱜ ᱫᱷᱟᱹᱵᱤᱡ ᱢᱟ ᱦᱟᱸᱜ ᱵᱟᱹᱞᱤᱧ ᱚᱰᱚᱠ ᱟᱠᱟᱱᱟ, ᱛᱤᱱ ᱨᱮᱞᱤᱧ ᱥᱮᱴᱮᱨᱚᱜ ᱠᱟᱱᱟ ᱚᱱᱟ ᱫᱚ ᱱᱮᱠᱥᱴ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ᱾ ᱟᱨ ᱛᱮᱦᱮᱧ ᱡᱮᱦᱮᱛᱩ ᱚᱠᱛᱚ ᱠᱚ ᱟᱹᱰᱤᱜᱟᱱ ᱦᱩᱭᱱᱟ, ᱟᱹᱭᱩᱵ ᱤᱫᱤᱜ ᱠᱟᱱᱟ ᱦᱟᱸᱜ, ᱚᱱᱟ ᱠᱷᱟᱹᱛᱤᱨ ᱵᱷᱤᱰᱤᱭᱳ ᱥᱩᱴᱤᱝ ᱵᱟᱭ ᱜᱟᱱᱚᱜᱼᱟ᱾ ᱱᱚᱣᱟ ᱵᱷᱤᱰᱤᱭᱳ ᱫᱚ ᱱᱚᱛᱮ ᱨᱮᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾